ᱵᱟᱪᱷᱟ, ᱫᱚᱢᱮᱧ ᱧᱟᱢ ᱠᱟᱠᱚᱣᱟ ᱱᱩᱠᱩ ᱯᱩᱴᱠᱟᱹ᱾ ᱛᱚ ᱱᱚᱣᱟ ᱥᱤᱯᱤ ᱠᱚᱢᱯᱞᱤᱴ ᱟᱠᱟᱱᱟ᱾ ᱛᱚ ᱭᱳ, ᱪᱮᱫ ᱞᱮᱠᱟ ᱥᱤᱯᱤᱭᱚᱜ ᱠᱟᱹᱡ ᱞᱟᱹᱭ ᱠᱚ ᱢᱮ᱾ ᱢᱟᱱᱮ ᱦᱟᱸᱜ ᱱᱚᱨᱚᱢ ᱧᱚᱜ ᱜᱮ, ᱱᱚᱣᱟ ᱢᱟᱱᱮ ᱟᱹᱪᱩᱨᱚᱜᱼᱟ ᱥᱮ ᱦᱟᱸᱜ, ᱡᱮᱢᱚᱱ ᱚᱱᱟ ᱟᱹᱪᱩᱨᱚᱜ ᱢᱟ᱾ ᱦᱳᱭ, ᱟᱨ ᱱᱚᱜᱼᱚ ᱱᱟ ᱠᱟᱱᱟ ᱦᱟᱸᱜ ᱵᱟᱨᱛᱚᱱ᱾ ᱵᱟᱨᱛᱚᱱ ᱦᱟᱸᱜ, ᱡᱟᱦᱟᱸᱛᱮ ᱛᱮᱦᱮᱧ ᱤᱰᱤᱭᱟᱹ ᱯᱟᱢ ᱞᱮ ᱵᱮᱱᱟᱣ ᱞᱟᱹᱜᱤᱫ ᱦᱟᱸᱜ, ᱚᱱᱟ ᱥᱟᱶᱛᱮ ᱱᱚᱜᱼᱚ ᱱᱟ ᱢᱤᱫᱴᱟᱝ ᱢᱮᱱᱟᱜᱼᱟ ᱦᱟᱸᱜ᱾ ᱛᱚ ᱦᱳᱭ, ᱦᱟᱹᱱᱤ ᱦᱟᱱᱛᱮ ᱨᱮ ᱤᱧ ᱵᱚᱰᱚ ᱢᱮᱱᱟᱭᱟ, ᱱᱚᱛᱮ ᱨᱮ ᱤᱧ ᱡᱷᱤ ᱢᱮᱱᱟᱭᱟ, ᱱᱩᱭ ᱦᱚᱸ ᱵᱮᱱᱟᱣ ᱥᱮᱬᱟᱭᱮᱫ ᱛᱟᱞᱮᱭᱟ᱾ ᱠᱟᱹᱡ ᱮ ᱞᱟᱡᱟᱜ ᱠᱟᱱᱟ, ᱚᱱᱟᱛᱮ ᱢᱮᱫᱦᱟ ᱵᱟᱭ ᱫᱮᱠᱷᱟᱣᱮᱫᱟ᱾ ᱟᱞᱮ ᱵᱮᱱᱟᱣ ᱤᱰᱞᱤ ᱯᱨᱳᱜᱨᱟᱢ ᱛᱟᱦᱮᱸ ᱠᱟᱱ ᱛᱟᱦᱮᱱᱟ, ᱞᱮᱠᱤᱱ ᱛᱮᱦᱮᱧ ᱧᱤᱫᱟᱹ ᱱᱩᱱᱟᱹᱜ ᱠᱷᱟᱨᱟᱯ ᱮ ᱫᱟᱜ ᱠᱮᱜᱼᱟ ᱠᱤ ᱠᱟᱨᱮᱱᱴ ᱜᱮ ᱵᱟᱝ ᱛᱟᱦᱮᱸ ᱠᱟᱱᱟ, ᱛᱚ ᱯᱷᱨᱤᱡᱽ ᱦᱚᱸ ᱵᱚᱱᱫᱚ ᱜᱮ ᱛᱟᱦᱮᱸ ᱠᱟᱱ ᱛᱟᱦᱮᱱᱟ᱾ ᱚᱱᱟ ᱪᱚᱠᱠᱚᱨ ᱨᱮ ᱟᱞᱮᱭᱟᱜ ᱡᱟᱦᱟᱸ ᱪᱟᱣᱞᱮ ᱠᱚᱞᱮ ᱯᱮᱥᱟᱣ ᱞᱮᱫ ᱛᱟᱦᱮᱱᱟ, ᱚᱱᱟ ᱯᱩᱨᱟᱹᱯᱩᱨᱤ ᱵᱮᱠᱟᱨ ᱮᱱᱟ᱾ ᱢᱟᱱᱮ ᱠᱤ ᱦᱚᱞᱟ ᱵᱮᱱᱟᱣ ᱯᱨᱳᱜᱨᱟᱢ ᱛᱟᱦᱮᱸ ᱠᱟᱱ ᱛᱟᱦᱮᱱᱟ, ᱞᱮᱠᱤᱱ ᱦᱚᱞᱟ ᱤᱧ ᱵᱟᱨᱦᱮ ᱪᱟᱞᱟᱣ ᱠᱷᱟᱹᱛᱤᱨ ᱛᱮ ᱯᱳᱥᱴᱯᱳᱱᱰ ᱠᱮᱜᱼᱟ ᱞᱮ ᱛᱮᱦᱮᱧ᱾ ᱟᱨ ᱛᱮᱦᱮᱧ ᱚᱱᱟ ᱢᱤᱫ ᱧᱤᱫᱟᱹ ᱠᱟᱨᱮᱱᱴ ᱵᱟᱝ ᱠᱷᱟᱹᱛᱤᱨ ᱛᱮ ᱚᱱᱟ ᱦᱚᱸᱞᱮ ᱪᱟᱯᱟᱫ ᱜᱤᱰᱤ ᱠᱟᱜᱼᱟ, ᱠᱷᱟᱨᱵᱟᱭᱮᱱ ᱠᱷᱟᱹᱛᱤᱨ ᱛᱮ᱾ ᱛᱚ ᱢᱚᱱᱮ ᱠᱮᱜᱼᱟ ᱞᱮ ᱠᱤ ᱪᱚ ᱛᱮᱦᱮᱧ ᱵᱷᱮᱜᱟᱨ ᱟᱭᱴᱮᱢ ᱞᱮ ᱵᱮᱱᱟᱣᱟ᱾ ᱛᱚ ᱱᱚᱣᱟ ᱫᱚ ᱤᱰᱤᱭᱟᱹ ᱯᱟᱢ ᱠᱟᱱᱟ᱾ ᱤᱰᱤᱭᱟᱹ ᱯᱟᱢ ᱫᱚ ᱢᱤᱫᱴᱟᱝ ᱥᱟᱣᱩᱛᱷ ᱤᱱᱰᱤᱭᱟᱱ ᱡᱚᱢᱟᱜ ᱠᱟᱱᱟ᱾ ᱱᱚᱣᱟ ᱨᱮᱫᱚ ᱱᱟᱨᱤᱭᱮᱞ ᱦᱚᱸᱠᱚ ᱢᱮᱥᱟᱭᱟ, ᱞᱮᱠᱤᱱ ᱱᱤᱛᱚᱜ ᱢᱟ ᱱᱟᱨᱤᱭᱮᱞ ᱵᱟᱹᱱᱩᱜ ᱟᱱ ᱛᱟᱞᱮᱭᱟ᱾ ᱛᱚ ᱧᱮᱞ ᱯᱮ ᱠᱤ ᱱᱚᱰᱮ ᱪᱮᱫ ᱞᱮᱠᱟ ᱠᱚ ᱤᱭᱟᱹᱭᱟ ᱢᱮᱱᱛᱮ᱾ ᱞᱟᱹᱭ ᱠᱟᱜ ᱢᱮ ᱠᱟᱹᱡ᱾ ᱚᱸᱰᱮ ᱥᱟᱢᱵᱟᱣ ᱦᱩᱭᱩᱜᱼᱟ᱾ ᱦᱚᱸ, ᱜᱩᱞ ᱧᱚᱜ ᱠᱟᱛᱮ᱾ ᱦᱳᱭ, ᱥᱟᱢᱵᱟᱣ ᱢᱮ᱾ ᱱᱚᱰᱮ ᱯᱩᱨᱟᱹ ᱵᱮᱥ ᱴᱷᱤᱠ ᱯᱮᱨᱮᱡ᱾ ᱟᱨ ᱱᱚᱣᱟ ᱠᱟᱱᱟ ᱰᱷᱟᱠᱠᱟᱱ᱾ ᱚᱱᱟ ᱞᱟᱜᱟᱣ ᱜᱮ ᱵᱟᱢ ᱫᱟᱲᱮᱭᱟᱜ ᱠᱟᱱᱟ, ᱪᱤᱠᱟᱹ ᱟᱢ ᱫᱚᱢ ᱵᱮᱱᱟᱣᱟ? ᱟᱫᱚ ᱱᱚᱣᱟ ᱚᱱᱠᱟᱜ ᱜᱮ ᱵᱟᱝ᱾ ᱚᱱᱮ ᱛᱚᱨᱟ ᱱᱚᱜᱼᱚ ᱱᱟ ᱠᱟᱱᱟ᱾ ᱤᱰᱤᱭᱟᱯᱚᱢ᱾ ᱚᱱᱟ ᱵᱟᱨᱛᱚᱱ ᱞᱟᱦᱟᱨᱮ ᱥᱩᱱᱩᱢ ᱠᱟᱹᱡ ᱞᱟᱜᱟᱣ ᱠᱟᱜ ᱛᱟᱵᱚᱱ ᱯᱮ, ᱤᱱᱟᱹ ᱠᱷᱟᱱ ᱫᱚ ᱪᱤᱠᱟᱹᱜᱼᱟ? ᱥᱩᱱᱩᱢ ᱞᱟᱜᱟᱣ ᱞᱮᱠᱷᱟᱱ ᱫᱚ ᱵᱟᱭ ᱞᱟᱴᱷᱟᱜᱼᱟ᱾ ᱟᱪᱪᱷᱟ, ᱵᱟᱭ ᱞᱟᱴᱷᱟᱜᱼᱟ᱾ ᱟᱫᱚ ᱚᱱᱟ ᱫᱚ ᱥᱤᱢᱯᱩᱞ ᱜᱮᱞᱮ ᱵᱮᱱᱟᱣᱟ, ᱥᱟᱢᱵᱟᱨ ᱞᱮ ᱵᱮᱱᱟᱣ ᱠᱟᱜᱼᱟ, ᱛᱚ ᱪᱮᱫ ᱥᱟᱞᱟᱜ ᱮᱢ ᱡᱚᱢᱟ? ᱱᱚᱛᱮ ᱞᱟᱦᱟ ᱠᱷᱚᱱ ᱫᱟᱜ ᱞᱚᱞᱚᱜ ᱠᱟᱱ ᱛᱟᱦᱮᱱᱟ᱾ ᱛᱚ ᱱᱚᱣᱟ ᱤᱰᱞᱤ ᱵᱟᱨᱛᱚᱱ ᱨᱮᱜᱮ ᱱᱚᱝᱠᱟ ᱯᱮ ᱫᱚᱦᱚ ᱠᱮᱜᱼᱟ, ᱤᱱᱟᱹ ᱯᱚᱨᱮ ᱯᱮ ᱪᱮᱛᱟᱱ ᱨᱮ ᱰᱷᱟᱠᱱᱟ ᱫᱚ ᱵᱟᱹᱱᱩᱜᱼᱟ? ᱟᱨ ᱱᱚᱣᱟ ᱫᱚ ᱟᱫᱷᱟ ᱜᱷᱚᱱᱴᱟ 40 ᱢᱤᱱᱤᱴ ᱞᱟᱹᱜᱤᱫ ᱛᱮ ᱱᱚᱣᱟ ᱫᱚ ᱱᱚᱝᱠᱟ ᱜᱮ ᱫᱚᱦᱚ ᱜᱤᱰᱤ ᱠᱟᱜ ᱯᱮ, ᱟᱡ ᱛᱮᱜᱮ ᱤᱱᱟᱹ ᱯᱚᱨᱮ ᱤᱥᱤᱱᱚᱜᱼᱟ ᱦᱟᱸᱜ᱾ ᱟᱨ ᱥᱟᱢᱵᱟᱨ ᱞᱮ ᱵᱮᱱᱟᱣ ᱟᱠᱟᱫ ᱛᱟᱦᱮᱱᱟ ᱥᱟᱭᱤᱰ ᱨᱮ, ᱪᱤᱠᱟᱹᱛᱮ ᱱᱚᱣᱟ ᱥᱟᱞᱟᱜ ᱫᱚ ᱥᱟᱢᱵᱟᱨ ᱭᱟ ᱯᱷᱤᱨ ᱵᱟᱨᱭᱟ ᱯᱮᱭᱟ ᱪᱟᱴᱱᱤ ᱦᱚᱸᱠᱚ ᱵᱮᱱᱟᱣᱟ, ᱞᱮᱠᱤᱱ ᱟᱞᱮ ᱫᱚ ᱚᱱᱟ ᱠᱤᱪᱷᱩ ᱫᱚ ᱵᱟᱞᱮ ᱵᱮᱱᱟᱣ ᱮᱫᱟ, ᱟᱞᱮ ᱴᱷᱮᱱ ᱫᱚ ᱩᱱᱟᱹᱜ ᱥᱟᱢᱟᱱ ᱵᱟᱹᱱᱩᱜᱼᱟ, ᱵᱟᱞᱮ ᱦᱟᱛᱟᱣ ᱟᱹᱜᱩ ᱟᱠᱟᱫᱼᱟ᱾ ᱛᱚ ᱦᱤᱡᱩᱜ ᱠᱟᱱ ᱴᱟᱭᱤᱢ ᱨᱮ ᱚᱱᱟ ᱠᱚᱦᱚᱸ ᱞᱮ ᱵᱮᱱᱟᱣᱟ ᱵᱟᱹᱭ ᱵᱟᱹᱭ ᱛᱮ ᱦᱟᱸᱜ᱾ ᱱᱤᱛᱚᱜ 8 ᱵᱟᱡᱟᱜ ᱠᱟᱱᱟ, ᱛᱚ ᱠᱟᱹᱡ ᱫᱟᱠᱟ ᱠᱚ ᱡᱚᱢ ᱦᱩᱭ ᱞᱮᱱ ᱜᱮ, ᱤᱱᱟᱹ ᱯᱚᱨᱮ ᱛᱮᱦᱮᱧ ᱦᱚᱸ ᱠᱟᱹᱡ ᱵᱟᱦᱨᱮ ᱜᱚᱰᱟ ᱪᱟᱞᱟᱣ ᱨᱮᱭᱟᱜ ᱯᱞᱮᱱᱤᱝ ᱢᱮᱱᱟᱜᱼᱟ᱾ ᱯᱞᱮᱱᱤᱝ ᱫᱚ ᱢᱤᱫᱴᱟᱝ ᱵᱤᱴᱤ ᱢᱮᱱᱟᱭᱟ, ᱛᱚ ᱩᱱᱤᱭᱟᱜ ᱜᱮ ᱠᱟᱹᱡ ᱥᱠᱩᱞ ᱨᱮ ᱠᱟᱹᱢᱤ ᱢᱮᱱᱟᱜᱼᱟ, ᱛᱚ ᱩᱱᱤ ᱫᱟᱫᱟ ᱦᱚᱲᱮ ᱞᱟᱹᱭᱮᱫ ᱛᱟᱦᱮᱱᱟ ᱠᱤ ᱜᱚᱲᱚ ᱟᱹᱞᱤᱧ ᱢᱮ, ᱪᱤᱠᱟᱹᱛᱮ ᱠᱟᱹᱡ ᱮᱢᱟᱨᱡᱮᱱᱥᱤ ᱜᱮ ᱞᱟᱹᱭᱮᱫ ᱛᱟᱦᱮᱱᱟ ᱠᱤ ᱠᱟᱹᱢᱤ ᱢᱮᱱᱟᱜᱼᱟ, ᱛᱮᱦᱮᱧ ᱜᱮ ᱞᱟᱥᱴ ᱰᱮᱴ ᱠᱟᱱᱟ ᱚᱱᱠᱟ᱾ ᱛᱚ ᱞᱟᱹᱭᱮᱫ ᱪᱚᱞᱚ ᱛᱚ ᱯᱷᱤᱨ ᱪᱟᱞᱟᱣ ᱦᱩᱭᱩᱜᱼᱟ, ᱛᱚ ᱞᱟᱦᱟ ᱫᱟᱠᱟ ᱡᱚᱢ ᱦᱩᱭ ᱞᱮᱱ ᱜᱮ, ᱤᱱᱟᱹ ᱯᱚᱨᱮ᱾ ᱥᱮᱛᱟᱜ ᱥᱮᱛᱟᱜ ᱵᱟᱥᱠᱮ ᱫᱟᱠᱟ, ᱦᱟᱢᱮᱥᱟ ᱜᱮ ᱟᱞᱮ ᱫᱚ ᱫᱤᱱ ᱵᱮᱲᱟ ᱨᱮᱫᱚ ᱵᱟᱥᱠᱮ ᱫᱟᱠᱟ ᱜᱮ, ᱟᱹᱭᱩᱵ ᱜᱮ ᱠᱷᱟᱹᱞᱤ ᱨᱚᱦᱚᱲ ᱫᱟᱠᱟ᱾ ᱟᱨ ᱛᱮᱦᱮᱧ ᱫᱚ, ᱦᱚᱞᱟ ᱫᱚ ᱦᱟᱹᱠᱩ ᱞᱮ ᱟᱹᱜᱩ ᱞᱮᱫ ᱠᱚ ᱛᱟᱦᱮᱱᱟ, ᱛᱚ ᱩᱱᱠᱩ ᱥᱟᱨᱮᱡ ᱜᱮ ᱢᱮᱱᱟᱜᱼᱟ᱾ ᱥᱚᱠᱛᱚ ᱡᱚᱢ ᱢᱮ ᱮᱠᱫᱚᱢ᱾ ᱫᱮᱠ, ᱦᱚᱴᱚᱜ ᱫᱷᱟᱹᱨᱤᱡ᱾ ᱥᱚᱠᱛᱚ ᱫᱚ ᱪᱮᱫᱟᱜ ᱤᱧ ᱡᱚᱢ? ᱟᱞᱮ ᱡᱟᱦᱟᱸ ᱤᱰᱤᱭᱟᱯᱟᱢ ᱞᱮ ᱵᱮᱱᱟᱣ ᱞᱮᱫ, ᱚᱱᱟ ᱢᱟ ᱤᱥᱤᱱ ᱟᱠᱟᱱᱟ᱾ ᱛᱚ ᱱᱚᱣᱟ ᱤᱰᱞᱤ ᱞᱮᱠᱟ ᱜᱮ ᱪᱷᱟᱲᱟᱣ ᱦᱩᱭᱩᱜᱼᱟ᱾ ᱥᱮᱢ ᱴᱩ ᱥᱮᱢ᱾ ᱥᱮᱢ ᱴᱩ ᱥᱮᱢ᱾ ᱱᱟᱱᱦᱟ ᱪᱮᱱᱱᱟᱭ᱾ ᱟᱫᱷᱟ ᱜᱷᱚᱱᱴᱟ ᱦᱩᱭ ᱠᱟᱱᱟ ᱦᱮᱡ ᱠᱟᱛᱮ, ᱟᱨ ᱱᱤᱛᱚᱜ ᱜᱮ ᱤᱧ ᱟᱭᱳ ᱛᱟᱠᱚ ᱠᱚ ᱦᱮᱡ ᱮᱱᱟ, ᱩᱱᱠᱩ ᱦᱚᱸ ᱯᱩᱴᱠᱟᱹ ᱦᱟᱞᱟᱝ ᱠᱚ ᱪᱟᱞᱟᱣ ᱞᱮᱱ ᱛᱟᱦᱮᱱᱟ᱾ ᱟᱨ ᱵᱟᱹᱦᱩᱧ ᱢᱮᱛᱟᱫᱮ ᱛᱟᱦᱮᱱᱟ ᱠᱤ ᱢᱤᱫᱴᱟᱝ ᱵᱞᱚᱜ ᱵᱮᱱᱟᱣ ᱢᱮ, ᱛᱚ ᱦᱮᱸ ᱪᱚ ᱵᱮᱱᱟᱣ ᱟᱠᱟᱫ ᱥᱮ ᱵᱟᱝ ᱜᱮ, ᱤᱧ ᱦᱚᱸ ᱵᱟᱹᱧ ᱠᱩᱞᱤ ᱠᱟᱫᱮᱭᱟ᱾ ᱞᱟᱹᱭᱮᱫ ᱛᱟᱦᱮᱱᱟ ᱠᱤ ᱵᱮᱱᱟᱣ ᱟᱠᱟᱫᱟᱹᱧ, ᱡᱩᱫᱤ ᱵᱮᱱᱟᱣ ᱠᱟᱜ ᱠᱷᱟᱱ ᱚᱱᱟ ᱵᱞᱚᱜ ᱧᱮᱞ ᱦᱟᱛᱟᱲ ᱯᱮ᱾ ᱦᱟᱯᱮ ᱱᱤᱛᱚᱜ ᱫᱚ ᱵᱟᱝ ᱜᱮ, ᱞᱟᱦᱟ ᱚᱱᱟ ᱡᱚᱢ ᱦᱚᱪᱚᱧ ᱯᱮ, ᱴᱮᱥᱴ ᱞᱮᱜᱤᱧ ᱡᱮ ᱪᱮᱫ ᱞᱮᱠᱟ ᱵᱩᱡᱷᱟᱹᱜ ᱠᱟᱱᱟ, ᱤᱱᱟᱹ ᱯᱚᱨᱮ ᱚᱱᱟ ᱵᱞᱚᱜ ᱧᱮᱞ ᱛᱟᱵᱚᱱ ᱯᱮ᱾ ᱟᱨ ᱱᱤᱛᱚᱜ ᱫᱟᱜ ᱮ ᱡᱚᱨᱚᱭᱮᱫᱟ, ᱯᱩᱨᱟᱹ ᱮᱠᱫᱚᱢ ᱨᱤᱢᱤᱞ ᱜᱮ ᱨᱤᱢᱤᱞ ᱜᱮ ᱨᱤᱢᱤᱞ᱾ ᱵᱷᱤᱰᱤᱭᱳ ᱨᱮᱫᱚ ᱵᱟᱭ ᱴᱷᱤᱠ ᱠᱟᱱᱟ, ᱞᱮᱠᱤᱱ ᱛᱤᱨᱮ ᱦᱟᱞᱠᱟ ᱦᱟᱞᱠᱟ ᱡᱚᱨᱚᱭᱮᱫᱟ, ᱦᱟᱞᱠᱟ ᱦᱟᱞᱠᱟ᱾ ᱛᱚ ᱱᱚᱣᱟ ᱠᱟᱱᱟ ᱥᱟᱢᱵᱟᱨ, ᱟᱨ ᱱᱚᱣᱟ ᱠᱟᱱᱟ ᱤᱰᱤᱭᱟᱯᱟᱢ᱾ ᱪᱮᱱᱱᱟᱭ ᱨᱮᱱ ᱜᱤᱫᱽᱨᱟᱹ ᱠᱚ ᱡᱟᱦᱟᱸ ᱛᱤᱱᱟᱹᱜ ᱤᱧ ᱧᱮᱞ ᱟᱠᱟᱫ ᱠᱚᱣᱟ ᱛᱟᱦᱮᱱᱟ, ᱩᱱᱠᱩ ᱢᱟ ᱥᱚᱲᱮ ᱧᱚᱜ ᱠᱟᱛᱮ ᱠᱚ ᱡᱚᱢ ᱛᱟᱦᱮᱱᱟ ᱤᱰᱤᱭᱟᱯᱟᱢ᱾ ᱣᱮᱥᱮ ᱵᱷᱤ ᱤᱰᱤᱭᱟᱯᱟᱢ ᱤᱧ ᱫᱚ ᱵᱮᱥᱤ ᱵᱟᱹᱧ ᱠᱩᱥᱤᱭᱟᱜ ᱛᱟᱦᱮᱱᱟ ᱚᱸᱰᱮᱱᱟᱜ ᱫᱚ, ᱞᱮᱠᱤᱱ ᱚᱲᱟᱜ ᱨᱮᱭᱟᱜ ᱜᱮ ᱧᱮᱞ ᱜᱮ ᱪᱮᱫ ᱞᱮᱠᱟ ᱥᱤᱵᱤᱞᱟ ᱥᱮ ᱵᱟᱝ, ᱠᱟᱹᱡ ᱡᱚᱵᱮ ᱵᱟᱲᱟ ᱧᱚᱜ ᱠᱟᱛᱮ᱾ ᱞᱟᱹᱭ ᱞᱮᱠᱷᱟᱱ ᱫᱚ ᱤᱰᱞᱤ ᱞᱮᱠᱟ ᱜᱮ ᱵᱩᱡᱷᱟᱹᱜ ᱠᱟᱱᱟ ᱞᱟᱜᱽᱵᱷᱟᱜᱽ᱾ ᱵᱟᱹᱨᱩ ᱰᱟᱝ ᱮᱢ ᱦᱟᱞᱟᱝ ᱠᱚᱣᱟ ᱚᱱᱟ ᱛᱮᱫᱚ? ᱦᱳᱭ᱾ ᱢᱟᱥᱮ ᱛᱤᱱᱟᱹᱜ ᱥᱮᱬᱟ ᱯᱞᱟᱥᱴᱤᱠ ᱫᱚ? ᱤᱭᱟᱹ, ᱦᱚᱸ᱾ ᱪᱚ, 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 ᱤᱧᱟᱹᱜ ᱦᱚᱸ ᱱᱚᱜᱼᱚᱭ ᱥᱟᱵ ᱠᱮᱫ᱾ ᱵᱟᱲᱟᱭᱟ? ᱯᱩᱴᱠᱟᱹ ᱦᱟᱞᱟᱝ᱾ ᱵᱤᱨ᱾ ᱧᱮᱞ ᱠᱟᱜ ᱠᱚᱣᱟᱢ ᱯᱩᱴᱠᱟᱹ ᱪᱮᱫ ᱞᱮᱠᱟ ᱠᱚ ᱚᱢᱚᱱᱚᱜᱼᱟ? ᱦᱮᱸ? ᱧᱮᱞ ᱟᱠᱟᱫ ᱠᱚᱣᱟᱢ? ᱛᱚᱵᱮ ᱟᱹᱞᱤᱧ ᱫᱚ ᱯᱩᱴᱠᱟᱹ ᱦᱟᱞᱟᱝ ᱞᱤᱧ ᱪᱟᱞᱟᱜ ᱠᱟᱱᱟ ᱵᱟᱝ, ᱚᱵᱤᱱᱟᱥ? ᱛᱚ ᱪᱚᱞᱚ ᱟᱯᱮ ᱠᱚᱦᱚᱸ᱾ ᱦᱟᱭ᱾ ᱦᱟᱭ ᱠᱚ ᱢᱮ᱾ ᱦᱟᱭ ᱞᱟᱹᱭ ᱢᱮ, ᱦᱟᱭ᱾ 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 ᱦᱳᱭ, ᱦᱳᱭᱳᱜ ᱠᱟᱱᱟ᱾ ᱚᱠᱚᱭ? ᱟᱢ? ᱱᱚᱰᱮᱧ ᱡᱚᱵᱮ ᱢᱮᱭᱟ᱾ ᱦᱮᱸ? ᱱᱚᱰᱮᱧ ᱡᱚᱵᱮ ᱢᱮᱭᱟ᱾ ᱜᱟᱹᱦᱤᱨᱟ? ᱵᱟᱭ ᱜᱟᱹᱦᱤᱨᱟ, ᱢᱟ ᱟᱬᱜᱚᱱ ᱢᱮ᱾ ᱦᱮᱸ? ᱟᱬᱜᱚᱱ ᱢᱮ ᱦᱟᱸᱜ, ᱢᱟ᱾ ᱢᱟ ᱧᱮᱞᱟᱞᱟᱝ᱾ ᱦᱮᱸ? ᱴᱤ, ᱴᱤ, ᱴᱤ᱾ ᱦᱮᱸ? ᱤᱧ ᱪᱟᱯᱚᱧ᱾ ᱤᱧ ᱪᱟᱯᱚᱧ᱾ ᱫᱮᱞᱟ, ᱠᱷᱮᱞᱟᱞᱟᱝ ᱫᱟᱜ ᱨᱮ᱾ ᱦᱚᱞᱟ ᱫᱟᱜ ᱛᱮ ᱯᱩᱨᱟᱹ ᱵᱟᱹᱫᱽ ᱠᱚ ᱯᱮᱨᱮᱡ ᱪᱟᱵᱟ ᱟᱠᱟᱱᱟ᱾ ᱫᱮᱞᱟ᱾ ᱚ᱾ ᱫᱟ᱾ ᱢᱟ ᱧᱩᱨᱩᱜ ᱢᱮ ᱦᱟᱸᱜ᱾ ᱯᱷᱟᱭᱱᱟᱞᱤ ᱱᱤᱛᱚᱜ ᱫᱚ ᱵᱤᱨ ᱞᱮ ᱥᱮᱴᱮᱨ ᱮᱱᱟ ᱯᱩᱴᱠᱟᱹ ᱦᱟᱞᱟᱝ᱾ ᱛᱚ ᱪᱚᱞᱚ ᱧᱮᱞ ᱠᱚᱣᱟ ᱵᱚᱱ ᱯᱩᱴᱠᱟᱹ᱾ ᱥᱮ ᱪᱮᱫ? ᱪᱮᱫ ᱦᱚᱸ ᱵᱟᱢ ᱞᱟᱹᱭᱮᱫ ᱫᱚ? ᱦᱮᱸ? ᱪᱮᱫ ᱦᱚᱸ ᱵᱟᱢ ᱞᱟᱹᱭᱮᱫ? ᱯᱩᱴᱠᱟᱹ ᱦᱟᱞᱟᱝ᱾ ᱯᱩᱴᱠᱟᱹ ᱦᱟᱞᱟᱝ᱾ ᱪᱮᱫ ᱞᱮᱠᱟᱢ ᱵᱚᱸᱜᱟ ᱠᱮᱜᱼᱟ? ᱵᱮᱥ ᱞᱮᱠᱟᱢ ᱵᱚᱸᱜᱟ ᱞᱮᱫᱼᱟ ᱥᱮ? ᱫᱚᱢᱮ ᱞᱮ ᱧᱟᱢ ᱠᱚᱣᱟ᱾ ᱛᱷᱩᱢ ᱵᱟᱪᱷᱟ ᱫᱚᱢᱮᱧ ᱧᱟᱢ ᱠᱟᱠᱚᱣᱟ ᱱᱩᱠᱩ ᱯᱩᱴᱠᱟᱹ᱾ ᱧᱟᱢ ᱟᱱᱟᱜ, ᱟᱞᱮ ᱟᱹᱣᱨᱤ ᱞᱮ ᱧᱟᱢ ᱡᱚᱝᱟ᱾ ᱴᱷᱩ ᱠᱟᱱᱟ᱾ ᱱᱚᱜᱼᱚ ᱱᱚᱝᱠᱟ ᱠᱚ ᱛᱟᱦᱮᱱᱟ ᱯᱩᱴᱠᱟᱹ᱾ ᱚᱱᱟᱢ ᱧᱩᱨᱩ ᱠᱮᱜᱼᱟ? ᱤᱱᱟᱹ ᱠᱚ ᱵᱟᱝᱟ, ᱮᱴᱟᱜ ᱮᱴᱟᱜᱟᱜ ᱠᱚ᱾ ᱪᱮᱫ ᱞᱮᱠᱟᱱᱟᱜ ᱠᱚ ᱟᱢ ᱫᱚ? ᱱᱤᱝᱠᱟᱹᱱᱟᱜ᱾ ᱪᱮᱫ ᱫᱟᱹᱛᱟᱹᱱᱤ ᱛᱟᱢ ᱭᱟ? ᱥᱟᱨᱫᱚᱢ᱾ ᱥᱟᱨᱫᱚᱢ ᱠᱟᱱᱟ ᱱᱚᱣᱟ ᱫᱚ? ᱦᱳᱭ᱾ ᱦᱟᱹᱴ, ᱥᱟᱨᱫᱚᱢ ᱵᱟᱝ ᱠᱟᱱᱟ᱾ ᱦᱚᱸ, ᱠᱟᱱᱟ᱾ ᱥᱟᱨᱡᱚᱢ ᱠᱟᱱᱟ᱾ ᱥᱟᱨᱡᱚᱢ ᱫᱚ ᱚᱱᱮ ᱢᱟᱨᱟᱝ ᱢᱟᱨᱟᱝ ᱫᱟᱨᱮ᱾ ᱯᱩᱴᱠᱟᱹ ᱞᱮ ᱦᱟᱞᱟᱝ ᱦᱩᱭ ᱠᱮᱫ ᱠᱚᱣᱟ, ᱱᱤᱛᱚᱜ ᱫᱚ ᱚᱲᱟᱜ ᱨᱮ ᱪᱟᱞᱟᱜ ᱠᱟᱱᱟ᱾ ᱱᱤᱭᱟᱹ ᱵᱞᱚᱜ ᱯᱮ ᱧᱮᱞ ᱠᱮᱜᱼᱟ, ᱚᱱᱟ ᱵᱞᱚᱜ ᱨᱮ ᱢᱤᱫᱴᱟᱝ ᱵᱩᱨᱟᱭ ᱢᱮᱱᱟᱜᱼᱟ ᱠᱤ ᱠᱮᱢᱨᱟ ᱫᱚᱢᱮᱢ ᱞᱟᱲᱟᱣᱟ, ᱛᱤᱨᱮ ᱵᱟᱢ ᱥᱟᱵ ᱟᱴᱠᱟᱣ ᱫᱟᱲᱮᱭᱟᱜᱼᱟ, ᱛᱚ ᱚᱱᱟ ᱨᱮ ᱟᱢᱟᱜ ᱯᱨᱳᱜᱨᱮᱥ ᱟᱫᱚ ᱦᱤᱡᱩᱜ, ᱢᱟᱱᱮ ᱯᱨᱳᱜᱨᱮᱥ ᱦᱩᱭᱩᱜ ᱛᱟᱢᱟ ᱵᱷᱟᱹᱜᱤ ᱪᱮᱦᱨᱟ᱾ ᱟᱨ ᱵᱟᱫ ᱵᱟᱹᱠᱤ ᱠᱷᱟᱹᱞᱤ ᱟᱢ ᱫᱚ ᱱᱤᱝᱠᱟᱹ ᱵᱟᱲᱟ ᱨᱚᱲ ᱦᱩᱭᱩᱜᱼᱟ, ᱵᱞᱚᱜᱤᱝ ᱨᱮᱫᱚ ᱠᱚ ᱨᱚᱲᱟ ᱡᱮ ᱪᱮᱫ ᱞᱮ ᱪᱤᱠᱟᱹᱭᱮᱫᱟ ᱵᱟᱞᱮ ᱪᱤᱠᱟᱹᱭᱮᱫᱟ, ᱡᱚᱛᱚ ᱫᱤᱥᱚᱢ ᱦᱚᱲ ᱞᱟᱹᱭ ᱠᱚ ᱦᱩᱭᱩᱜᱼᱟ ᱚᱱᱟ ᱡᱤᱱᱤᱥᱴᱟ᱾ ᱟᱢ ᱫᱚ ᱵᱟᱝᱜᱮ, ᱟᱢᱟᱜ ᱢᱮᱫᱦᱟ ᱜᱮᱢ ᱫᱮᱠᱷᱟᱣ ᱛᱟᱢᱟ᱾ ᱟᱨ ᱠᱮᱢᱨᱟ ᱵᱮᱥᱤ ᱜᱮᱢ ᱞᱟᱲᱟᱭᱮᱫᱟ᱾ ᱛᱚ ᱚᱱᱮ ᱚᱱᱟ ᱠᱟᱛᱷᱟ ᱫᱚ, ᱵᱟᱫ ᱵᱟᱹᱠᱤ ᱡᱚᱛᱚ ᱱᱟᱯᱟᱭ ᱜᱮ᱾ ᱱᱤᱛᱚᱜ ᱞᱤᱧ ᱪᱟᱞᱟᱜ ᱞᱟᱹᱜᱤᱫ ᱠᱟᱲᱠᱮᱰᱤ ᱦᱟᱸᱜ, ᱫᱚ ᱚᱱᱟ ᱫᱚ ᱦᱤᱡᱩᱜ ᱠᱟᱱ ᱵᱞᱚᱜ ᱨᱮᱯᱮ ᱧᱮᱞᱟ ᱪᱤᱠᱟᱹᱛᱮ ᱱᱚᱣᱟ ᱵᱞᱚᱜ ᱫᱚ ᱡᱷᱟᱹᱞ ᱧᱚᱜ ᱵᱮᱱᱟᱣ ᱮᱱᱟ ᱦᱟᱞᱠᱟ ᱫᱷᱟᱨᱟ, ᱡᱟᱦᱟᱸ ᱞᱮᱠᱟ ᱱᱤᱛᱚᱜ ᱤᱧ ᱴᱷᱤᱠᱟᱹᱭᱮᱫᱟ᱾ ᱛᱚ ᱚᱱᱮ ᱚᱱᱟ ᱠᱷᱟᱹᱛᱤᱨ ᱜᱮ ᱱᱤᱛᱚᱜ ᱤᱧ ᱛᱩᱯᱩᱱᱟ᱾ ᱦᱚᱞᱟ ᱵᱟᱹᱧ ᱛᱩᱯᱩ ᱟᱠᱟᱱᱟ, ᱪᱤᱠᱟᱹᱛᱮ ᱦᱚᱞᱟ ᱵᱚᱛᱚᱨᱤᱧ ᱵᱩᱡᱷᱟᱹᱣ ᱛᱟᱦᱮᱱᱟ ᱠᱤ, ᱦᱚᱞᱟ ᱵᱚᱛᱚᱨᱤᱧ ᱵᱩᱡᱷᱟᱹᱣ ᱛᱟᱦᱮᱱᱟ ᱯᱟᱞᱮᱱ ᱤᱧ ᱨᱩᱣᱟᱹ ᱮᱢᱟᱱᱚᱜ, ᱪᱤᱠᱟᱹᱛᱮ ᱦᱟᱱᱟ ᱫᱷᱟᱣ ᱦᱚᱸ ᱱᱚᱝᱠᱟ ᱠᱷᱟᱹᱛᱤᱨ ᱜᱤᱧ ᱨᱩᱣᱟᱹ ᱟᱠᱟᱱᱟ, ᱯᱩᱨᱟᱹ ᱫᱤᱱ ᱠᱨᱤᱠᱮᱴ ᱠᱷᱮᱞ ᱠᱷᱟᱹᱛᱤᱨ ᱛᱮ ᱟᱨ ᱟᱹᱭᱩᱵ ᱛᱩᱯᱩᱭᱮᱱ ᱠᱷᱟᱹᱛᱤᱨ ᱜᱤᱧ ᱨᱩᱣᱟᱹ ᱞᱮᱱ ᱛᱟᱦᱮᱱᱟ᱾ ᱛᱚ ᱚᱱᱟ ᱵᱚᱛᱚᱨ ᱠᱷᱟᱹᱛᱤᱨ ᱜᱮ ᱱᱤᱭᱟᱹ ᱫᱷᱟᱣ ᱫᱚ ᱵᱟᱹᱧ ᱛᱩᱯᱩ ᱞᱮᱱᱟ᱾ ᱵᱟᱫ ᱵᱟᱹᱠᱤ ᱢᱟ ᱡᱚᱛᱚ ᱱᱟᱯᱟᱭ ᱜᱮ᱾ ᱛᱚ ᱡᱩᱫᱤ ᱵᱷᱤᱰᱤᱭᱳ ᱯᱮ ᱠᱩᱥᱤᱭᱟᱜᱼᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱞᱚ ᱯᱮ ᱦᱤᱲᱤᱧᱟ᱾ ᱟᱞᱚ ᱯᱮ ᱦᱤᱲᱤᱧᱟ, ᱟᱞᱚ ᱯᱮ ᱦᱤᱲᱤᱧᱟ, ᱥᱟᱹᱨᱤ ᱥᱟᱹᱨᱤ ᱟᱞᱚ ᱯᱮ ᱦᱤᱲᱤᱧᱟ, ᱥᱟᱵᱥᱠᱨᱟᱭᱤᱵ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾